ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱭᱩᱴᱩᱵᱽ ᱪᱮᱱᱮᱞ ᱨᱮ᱾ ᱟᱨ ᱛᱮᱦᱮᱧᱟᱜ ᱫᱚ ᱵᱞᱚᱜ ᱵᱷᱤᱰᱤᱭᱳ ᱠᱟᱱᱟ᱾ ᱛᱚ ᱵᱞᱚᱜ ᱢᱟᱫᱽᱫᱷᱚᱢ ᱛᱮ ᱛᱮᱦᱮᱧ ᱫᱚᱧ ᱵᱟᱲᱟᱭ ᱦᱚᱪᱚᱭᱮᱫ ᱵᱚᱱᱟ ᱡᱮ ᱛᱮᱦᱮᱧ ᱱᱚᱜᱼᱚᱭ ᱵᱟᱹᱭᱦᱟᱹᱲ ᱥᱮᱫ ᱤᱧ ᱦᱮᱡ ᱟᱠᱟᱱᱟ᱾ ᱵᱟᱹᱭᱦᱟᱹᱲ ᱦᱚᱞᱟ ᱢᱟᱦᱫᱮᱨ ᱠᱷᱚᱱ ᱯᱩᱨᱟᱹ ᱫᱟᱜ ᱠᱮᱫᱟ ᱟᱞᱮ ᱥᱮᱫ᱾ ᱟᱫᱚ ᱠᱷᱮᱛ ᱠᱚ ᱯᱮᱨᱮᱡ ᱵᱟᱲᱟᱣ ᱠᱟᱱᱟ, ᱦᱩᱲᱩ ᱠᱚ ᱟᱹᱰᱤ ᱦᱟᱹᱨᱭᱟᱹᱲ ᱧᱮᱞᱚᱜ ᱠᱟᱱᱟ᱾ ᱟᱨ ᱛᱚᱵᱮ ᱦᱟᱱᱛᱮ ᱨᱮ ᱥᱟᱭᱨᱟ ᱞᱮ ᱚᱰᱟᱣ ᱠᱟᱫᱟ, ᱛᱚ ᱚᱱᱟ ᱥᱟᱭᱨᱟ ᱧᱮᱞ ᱜᱮ ᱪᱟᱞᱟᱜ ᱦᱩᱭᱩᱜ ᱠᱟᱱᱟ᱾ ᱟᱨ ᱮᱱᱟᱱ ᱥᱮᱛᱟᱜ ᱫᱚᱞᱮ ᱪᱟᱞᱟᱣ ᱞᱮᱱᱟ ᱦᱟᱱᱛᱮ ᱰᱟᱸᱲ ᱥᱮᱫ, ᱚᱱᱟ ᱟᱲᱮ ᱠᱮᱫᱟᱞᱮ ᱰᱟᱸᱲ ᱛᱮ ᱫᱟᱜ ᱦᱤᱡᱩᱜ ᱠᱟᱱᱟ, ᱛᱚ ᱠᱷᱮᱛ ᱞᱮ ᱨᱟᱠᱟᱵ ᱠᱮᱫᱟ᱾ ᱛᱚ ᱱᱤᱛ ᱞᱤᱧ ᱢᱚᱦᱰᱟᱣ ᱠᱟᱱᱟ ᱦᱟᱱᱛᱮ ᱵᱟᱹᱭᱦᱟᱹᱲ ᱥᱮᱫ᱾ ᱛᱚ ᱧᱮᱞ ᱫᱟᱲᱮᱭᱟᱜ ᱠᱟᱱᱟ ᱯᱮ, ᱞᱟᱦᱟᱣ ᱠᱟᱱ ᱛᱟᱞᱮᱭᱟ, ᱦᱟᱹᱱᱤ ᱞᱟᱦᱟᱣ ᱠᱟᱱᱟᱭ᱾ ᱛᱚ ᱩᱱᱤ ᱯᱟᱸᱡᱟ ᱤᱫᱤ ᱠᱟᱱ ᱞᱤᱧ ᱚᱠᱟ ᱥᱮᱫ ᱨᱮ ᱥᱟᱭᱨᱟ, ᱦᱟᱱᱛᱮ ᱥᱟᱭᱨᱟ ᱞᱮ ᱚᱰᱟᱣ ᱠᱟᱫᱟ᱾ ᱛᱚ ᱩᱱᱤ ᱫᱚ ᱥᱟᱭᱨᱟ ᱚᱰᱟᱣ ᱵᱟᱞᱟ ᱦᱤᱨᱳ ᱠᱟᱱ ᱛᱟᱞᱮᱭᱟ᱾ ᱛᱚ ᱧᱮᱞ ᱫᱟᱲᱮᱭᱟᱜ ᱠᱟᱱᱟ ᱯᱮ, ᱟᱹᱰᱤ ᱡᱳᱨ ᱡᱳᱨᱮ ᱛᱟᱲᱟᱢ ᱮᱫᱟ᱾ ᱟᱨ ᱧᱮᱞ ᱫᱟᱲᱮᱭᱟᱜ ᱠᱟᱱᱟ ᱯᱮ, ᱟᱞᱮ ᱥᱮᱫ ᱫᱚ ᱦᱚᱞᱟ ᱢᱟᱦᱫᱮᱨ ᱠᱷᱚᱱ ᱯᱩᱨᱟᱹ ᱫᱟᱜ ᱠᱮᱫᱟ, ᱯᱩᱨᱟᱹ ᱦᱩᱰᱩᱨ ᱠᱮᱫᱟ᱾ ᱟᱨ ᱱᱚᱝᱠᱟᱛᱮ ᱯᱩᱨᱟᱹ ᱫᱟᱜ ᱠᱚ ᱯᱮᱨᱮᱡ ᱠᱟᱱᱟ ᱠᱷᱮᱛ ᱨᱮ, ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱦᱟᱱᱛᱮ ᱠᱷᱚᱱ ᱧᱮᱞ ᱫᱟᱲᱮᱭᱟᱜ ᱠᱟᱱᱟ ᱯᱮ, ᱤᱧ ᱫᱟᱫᱟ ᱢᱤᱫᱴᱮᱱ ᱦᱤᱡᱩᱜ ᱠᱟᱱᱟ, ᱩᱱᱤ ᱦᱚᱸ ᱯᱟᱥᱮᱡ ᱦᱟᱹᱠᱩ ᱥᱟᱭᱨᱟ ᱠᱷᱚᱱ ᱜᱮ ᱦᱤᱡᱩᱜ ᱠᱟᱱᱟ᱾ ᱛᱚ ᱟᱹᱰᱤ ᱡᱷᱟᱹᱞ ᱨᱮ ᱢᱮᱱᱟᱭ ᱛᱮ ᱵᱟᱭ ᱧᱮᱞ ᱧᱟᱢᱚᱜ ᱠᱟᱱᱟ᱾ ᱱᱚᱣᱟ ᱛᱚ ᱥᱟᱭᱨᱟ, ᱚᱱᱟ ᱜᱮ ᱵᱚᱞᱮᱧ ᱞᱟᱹᱭ ᱠᱟᱱᱟ, ᱵᱚᱞᱮ ᱥᱟᱭᱨᱟ, ᱦᱟᱹᱠᱩ ᱥᱟᱭᱨᱟ᱾ ᱟᱫᱚ ᱦᱟᱹᱠᱩ ᱠᱚ ᱨᱟᱠᱟᱵ ᱵᱟᱲᱟᱣ ᱠᱟᱱᱟ ᱵᱟᱹᱭᱦᱟᱹᱲ ᱠᱚᱨᱮ, ᱥᱟᱭᱨᱟ ᱞᱮ ᱚᱰᱟᱣ ᱠᱟᱫᱟ᱾ ᱟᱫᱚ ᱧᱮᱞ ᱦᱚᱪᱚᱭᱮᱫ ᱵᱚᱱᱟᱹᱧ᱾ ᱛᱚ ᱢᱤᱫᱴᱮᱱ ᱰᱤᱯᱴᱤ ᱵᱟᱞᱟ ᱞᱮ ᱫᱚᱦᱚ ᱠᱟᱫᱮᱭᱟ, ᱵᱤᱡᱚᱭ ᱢᱮᱱᱟᱭ ᱛᱟᱞᱮᱭᱟ ᱦᱟᱱᱛᱮ ᱨᱮ᱾ ᱟᱫᱚ ᱧᱮᱞ ᱦᱚᱪᱚ ᱵᱚᱱᱟ ᱩᱱᱤ ᱵᱤᱡᱚᱭ ᱦᱚᱸ ᱪᱮᱫᱠᱟ ᱚᱸᱰᱮ ᱰᱤᱯᱴᱤᱭᱮᱫ ᱠᱚᱣᱟᱭ᱾ ᱛᱚ ᱱᱚᱜᱼᱚᱭ ᱦᱮᱡ ᱪᱩᱠᱟᱹᱣ ᱠᱟᱱᱟᱞᱮ ᱥᱟᱭᱨᱟ ᱥᱮᱫ, ᱫᱚ ᱟᱹᱰᱤ ᱡᱷᱟᱹᱞ ᱞᱮ ᱦᱮᱡ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱟᱞᱮ ᱥᱮᱫ ᱱᱟᱡᱟᱨᱟ ᱛᱷᱚᱲᱟᱧ ᱩᱫᱩᱜ ᱧᱚᱜ ᱟᱯᱮ ᱠᱟᱱᱟ᱾ ᱱᱟᱡᱟᱨᱟ ᱯᱮ ᱧᱮᱞ ᱫᱟᱲᱮᱭᱟᱜ ᱠᱟᱱᱟ, ᱟᱞᱮ ᱥᱮᱫ ᱯᱩᱨᱟᱹ ᱦᱟᱹᱨᱭᱟᱹᱲ ᱦᱩᱲᱩ ᱠᱚ ᱧᱮᱞᱚᱜ ᱠᱟᱱᱟ᱾ ᱟᱨ ᱱᱚᱜᱼᱚᱭ ᱛᱚᱵᱮ ᱱᱤᱛᱚᱜ ᱞᱮ ᱛᱤᱭᱳᱜ ᱧᱚᱜ ᱠᱟᱫᱟ ᱦᱟᱸᱜ᱾ ᱟᱨ ᱱᱚᱜᱼᱚᱭ ᱪᱟᱞᱟᱜ ᱨᱮᱜᱮ ᱢᱤᱱᱟᱹᱧᱟ, ᱚᱱᱛᱮ ᱨᱮᱞᱮ ᱛᱤᱭᱳᱜ ᱧᱚᱜ ᱠᱟᱫᱟ ᱥᱟᱭᱨᱟ ᱥᱮᱫ, ᱥᱟᱭᱨᱟᱜ ᱠᱟᱱᱟ ᱠᱚ᱾ ᱮᱱᱟᱱ ᱨᱮ ᱢᱤᱫ ᱫᱷᱟᱣ ᱠᱚ ᱤᱫᱤ ᱠᱮᱫ ᱠᱚᱣᱟ, ᱟᱫᱚ ᱱᱤᱛ ᱟᱞᱮ ᱥᱟᱭᱨᱟ ᱴᱷᱮᱱ ᱞᱮ ᱦᱮᱡ ᱟᱠᱟᱱᱟ, ᱧᱮᱞᱮᱫ ᱠᱚᱣᱟᱞᱮ ᱥᱟᱭᱨᱟ ᱠᱟᱱᱟ ᱥᱮ ᱥᱟᱭᱨᱟ ᱠᱟᱱᱟ ᱱᱤᱛᱚᱜ᱾ ᱛᱚ ᱧᱮᱞ ᱦᱚᱪᱚᱭᱮᱫ ᱵᱚᱱᱟᱹᱧ, ᱟᱹᱰᱤ ᱢᱚᱡᱽ ᱧᱮᱞᱚᱜ ᱠᱟᱱᱟ᱾ ᱪᱮᱫ ᱞᱮᱠᱟ ᱢᱮᱱᱟᱜ ᱵᱟᱲᱟ ᱯᱮᱭᱟ? ᱚᱠᱚᱨᱭᱟ ᱥᱟᱭᱨᱟ ᱚᱠᱟ ᱥᱮᱫ ᱨᱮ? ᱛᱚ ᱧᱮᱞ ᱫᱟᱲᱮᱭᱟᱜ ᱠᱟᱱᱟ ᱯᱮ, ᱱᱚᱸᱰᱮ ᱵᱤᱡᱚᱭ ᱟᱞᱮ ᱨᱮᱱ ᱟᱹᱜᱩ ᱠᱟᱜ ᱠᱚᱣᱟ ᱥᱟᱭᱨᱟ ᱦᱟᱹᱠᱩ, ᱯᱟᱹᱱᱤ ᱨᱮ ᱫᱚᱦᱚ ᱠᱟᱜ ᱠᱚᱣᱟ ᱱᱚᱸᱰᱮ᱾ ᱧᱮᱞ ᱫᱟᱲᱮᱭᱟᱜ ᱠᱟᱱᱟ ᱯᱮ ᱯᱟᱹᱱᱤ ᱨᱮ᱾ ᱠᱟᱱᱟ ᱯᱮ, ᱯᱟᱹᱱᱤ ᱨᱮ ᱢᱤᱫ ᱯᱟᱹᱱᱤ ᱟᱹᱜᱩ ᱟᱠᱟᱫ ᱠᱚᱣᱟ᱾ ᱟᱫᱷᱟ ᱠᱤᱞᱳ ᱜᱟᱱ ᱯᱟᱥᱮᱡ ᱢᱮᱱᱟᱜ ᱠᱚᱣᱟ᱾ 15 ᱢᱤᱱᱤᱴ ᱨᱮᱱ ᱦᱟᱹᱠᱩ ᱠᱟᱱᱟ ᱠᱚ ᱱᱩᱠᱩ ᱫᱚ᱾ ᱵᱤᱡᱚᱭ ᱱᱚᱰᱮ ᱰᱟᱹᱵᱽᱨᱟᱹ ᱥᱟᱯᱷᱟᱜ ᱠᱟᱱ ᱛᱟᱵᱚᱱᱟᱭ, ᱧᱮᱞ ᱫᱟᱲᱮᱭᱟᱭ ᱠᱟᱱᱟ ᱯᱮ᱾ ᱛᱚ ᱰᱟᱹᱵᱽᱨᱟᱹᱭᱮᱱᱟ ᱵᱚᱞᱮ ᱦᱟᱹᱠᱩᱭ ᱥᱟᱨᱟ ᱦᱮᱡ ᱠᱟᱱᱟ, ᱛᱚ ᱚᱸᱰᱮ ᱰᱟᱹᱵᱽᱨᱟᱹᱭᱮᱱᱟ, ᱧᱮᱞ ᱫᱟᱲᱮᱭᱟᱜ ᱠᱟᱱᱟ ᱯᱮ᱾ ᱟᱫᱚ ᱱᱤᱛᱚᱜ ᱟᱞᱮ ᱯᱚᱨᱮ ᱞᱮ ᱪᱟᱞᱟᱜ ᱠᱟᱱᱟ ᱥᱟᱨᱟ ᱴᱷᱮᱡ, ᱧᱮᱞᱮᱫ ᱠᱚᱣᱟᱞᱮ᱾ ᱞᱟᱹᱭ ᱟᱞᱮ ᱠᱟᱱᱟ ᱠᱚᱢ ᱥᱮ ᱠᱚᱢ ᱛᱟᱦᱮᱱ ᱯᱮ ᱚᱸᱰᱮ, ᱵᱚᱞᱮ 15-20 ᱢᱤᱱᱤᱴ ᱜᱟᱱ ᱛᱟᱦᱮᱸ ᱦᱟᱛᱟᱲᱚᱜ ᱯᱮ ᱚᱸᱰᱮ, ᱦᱚᱨᱦᱚ ᱦᱟᱛᱟᱲ ᱯᱮ, ᱦᱟᱹᱠᱩ ᱠᱚ ᱦᱩᱭᱩᱜᱼᱟ᱾ ᱛᱚ ᱚᱸᱰᱮ ᱢᱤᱫᱴᱮᱱ ᱥᱟᱭᱨᱟ ᱞᱮ ᱚᱰᱟᱣ ᱮᱫᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱢᱟ ᱤᱭᱟᱹ ᱢᱮ᱾ ᱦᱮᱸ? ᱛᱚ ᱚᱸᱰᱮ ᱧᱮᱞᱮ ᱠᱟᱱᱟ, ᱚᱸᱰᱮ ᱥᱟᱭᱨᱟᱭ ᱧᱮᱞᱮᱫ ᱛᱟᱞᱮᱭᱟ, ᱪᱮᱠᱮᱫ ᱛᱟᱞᱮᱭᱟ ᱦᱟᱹᱠᱩ ᱠᱚ ᱵᱚᱞᱚ ᱥᱮ ᱵᱟᱠᱚ ᱵᱚᱞᱚ ᱠᱟᱱᱟ᱾ ᱱᱚᱸᱰᱮ ᱠᱷᱚᱡ ᱜᱮ ᱛᱮᱦᱮᱧ ᱫᱚ ᱵᱤᱡᱚᱭ ᱪᱷᱟᱰᱟᱣ ᱟᱠᱟᱫ ᱠᱚᱣᱟᱭ, ᱦᱟᱹᱠᱩ ᱧᱮᱞ ᱦᱚᱪᱚ ᱯᱮ᱾ ᱟᱨ ᱱᱚᱛᱮ ᱱᱚᱰᱮ ᱞᱟᱹᱰᱩ ᱯᱮ ᱧᱮᱞ ᱫᱟᱲᱮᱭᱟᱭ ᱠᱟᱱ ᱜᱮᱭᱟ, ᱱᱚᱛᱮ ᱢᱮᱱᱟᱭᱟ ᱞᱟᱹᱰᱩ, ᱱᱩᱭ ᱫᱚ ᱢᱮᱛᱟᱭ ᱟᱞᱮ ᱨᱮᱱ ᱥᱮᱴ ᱠᱟᱱᱟᱭ᱾ ᱟᱨ ᱱᱤᱛᱚᱜ ᱞᱮ ᱱᱚᱰᱮ ᱞᱮ ᱧᱮᱞᱮᱫ ᱠᱚᱣᱟ, ᱚᱰᱟᱣ ᱡᱩᱛ ᱠᱟᱜ ᱠᱟᱱᱟᱭ ᱢᱚᱡᱽ ᱛᱮ, ᱧᱮᱞ ᱫᱟᱲᱮᱭᱟᱭ ᱠᱟᱱ ᱜᱮᱭᱟ ᱯᱮ᱾ ᱟᱡ ᱦᱚᱸ ᱧᱩᱨᱩᱜ ᱠᱟᱱᱟ ᱦᱟᱸᱜ, ᱠᱚᱢ ᱥᱮ ᱠᱚᱢ ᱫᱟᱜ ᱨᱮ ᱧᱩᱨᱩᱜ ᱜᱮᱭᱟ᱾ ᱟᱫᱚ ᱢᱚᱡᱽ ᱛᱮ ᱚᱰᱟᱣ ᱡᱩᱛ ᱠᱟᱜ ᱠᱟᱱᱟ, ᱡᱮᱢᱚᱱ ᱦᱟᱹᱠᱩ ᱵᱚᱞᱮ ᱠᱚ ᱱᱚᱣᱟ ᱨᱮᱠᱚ ᱯᱷᱟᱸᱥᱟᱜ᱾ ᱧᱮᱞ ᱫᱟᱲᱮᱭᱟᱜ ᱠᱟᱱᱟ ᱯᱮ, ᱱᱩᱠᱩ ᱥᱟᱭᱨᱟ ᱨᱮᱞᱮ ᱛᱟᱥᱮᱫ ᱫᱟ, ᱥᱟᱭᱨᱟ ᱟᱠᱟᱫ ᱠᱚᱣᱟ᱾ ᱦᱮᱸ, ᱛᱚ ᱟᱭᱢᱟ ᱰᱷᱮᱨ ᱜᱮ ᱢᱮᱱᱟᱜ ᱠᱚᱣᱟ᱾ ᱵᱟᱭ ᱨᱚᱲ ᱛᱟᱞᱮ ᱜᱮᱭᱟ ᱵᱚᱞᱮ, ᱵᱟᱭ ᱜᱩᱝᱲᱟᱹ ᱛᱟᱞᱮᱭᱟ᱾ ᱛᱚ ᱟᱞᱮ ᱫᱚ ᱥᱟᱭᱨᱟ ᱴᱷᱮᱱ ᱞᱮ ᱦᱮᱡ ᱟᱠᱟᱱᱟ, ᱟᱨ ᱢᱳᱥᱚᱢ ᱫᱚ ᱠᱟᱹᱴᱤᱡ ᱵᱟᱹᱲᱤᱡ ᱜᱮᱭᱟ ᱵᱚᱞᱮ, ᱫᱟᱜ ᱫᱟᱜ ᱦᱚᱸ ᱟᱹᱭᱠᱟᱹᱜ ᱠᱟᱱᱟ, ᱥᱤᱛᱩᱝ ᱥᱤᱛᱩᱝ ᱟᱹᱭᱠᱟᱹᱜ ᱠᱟᱱᱟ᱾ ᱟᱨ ᱵᱤᱡᱚᱭ ᱫᱚ ᱰᱟᱹᱵᱽᱨᱟᱹ ᱛᱮ ᱢᱚᱸᱰᱷᱟᱭᱮᱱᱟ, ᱛᱚ ᱞᱟᱹᱭ ᱵᱟᱲᱟᱣᱟᱫ ᱞᱮᱭᱟ ᱥᱟᱭᱨᱟ ᱠᱚ ᱪᱮᱫ ᱠᱟᱱ ᱜᱮᱭᱟ, ᱦᱟᱲᱟᱢ ᱧᱚᱜ ᱦᱚᱲ ᱠᱟᱱᱟᱭ ᱛᱚ᱾ ᱢᱚᱸᱰᱷᱟᱣ ᱠᱟᱱᱟᱞᱮ, ᱫᱮᱞᱟ᱾ ᱞᱟᱦᱟᱣᱟᱜ ᱱᱤᱛᱚᱜ ᱫᱚ ᱞᱟᱦᱟᱣᱟᱜ ᱥᱟᱭᱨᱟ ᱥᱮᱫ ᱞᱮ ᱪᱟᱞᱟᱜ ᱠᱟᱱᱟ᱾ ᱟᱨ ᱢᱤᱫᱴᱮᱱ ᱥᱟᱭᱨᱟ ᱚᱰᱟᱣ ᱦᱩᱭ ᱠᱟᱱᱟ ᱦᱟᱱᱛᱮ ᱨᱮ, ᱧᱮᱞ ᱫᱟᱲᱮᱭᱟᱜ ᱠᱟᱱᱟ ᱠᱤᱱ ᱞᱟᱦᱟᱣ ᱠᱟᱱᱟ᱾ ᱪᱟᱸᱫᱳ ᱵᱚᱸᱜᱟ ᱴᱷᱮᱱ ᱟᱹᱰᱤ ᱱᱮᱦᱚᱨ, ᱫᱟᱜ ᱟᱠᱟᱫ ᱞᱮᱭᱟᱭ, ᱵᱩᱡᱷᱟᱹᱜ ᱠᱟᱱᱟ᱾ ᱟᱹᱜᱩ ᱦᱩᱲᱩ ᱦᱩᱭᱩᱜ ᱜᱮᱭᱟ ᱯᱟᱥᱮᱡ, ᱫᱟᱜ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱟᱫᱽᱜᱟᱫᱟᱣ ᱠᱟᱛᱮ ᱦᱤᱡᱩᱜ ᱠᱟᱱᱟ᱾ ᱱᱤᱭᱟᱹ ᱫᱚ ᱢᱮᱱ ᱠᱷᱮᱛ ᱵᱮᱱᱟᱣ ᱠᱟᱱᱟ ᱱᱤᱛᱚᱜ ᱫᱚ, ᱵᱟᱝ? ᱟᱹᱰᱤ ᱵᱟᱹᱲᱤᱭᱟᱹ, ᱟᱹᱰᱤ ᱢᱚᱡᱽ᱾ ᱥᱮᱨᱢᱟ ᱪᱟᱸᱫᱳ ᱵᱟᱵᱟᱭ ᱫᱟᱜ ᱠᱟᱫᱟ ᱛᱚ ᱦᱩᱲᱩ ᱦᱩᱭᱩᱜ ᱞᱟᱹᱜᱤᱫ ᱟᱹᱰᱤ ᱵᱟᱹᱲᱤᱭᱟᱹ ᱦᱩᱭᱩᱜ ᱠᱟᱱᱟ᱾ ᱱᱚᱝᱠᱟ ᱜᱮ ᱫᱟᱜ ᱤᱫᱤ ᱞᱮᱠᱷᱟᱡ, ᱧᱮᱞ ᱫᱟᱲᱮᱭᱟᱜ ᱠᱟᱱᱟ ᱯᱮ, ᱥᱟᱭᱨᱟ ᱢᱤᱫᱴᱮᱱ ᱞᱮ ᱛᱤᱭᱟᱹᱜ ᱠᱮᱫᱟ ᱟᱨᱦᱚᱸ᱾ ᱧᱮᱞ ᱛᱟᱵᱚᱱ ᱯᱮ᱾ ᱚᱸᱰᱮ᱾ ᱛᱚ ᱰᱤᱡᱮ ᱜᱮ ᱪᱷᱚᱴᱟ ᱪᱟᱵᱟ ᱠᱮᱫ ᱛᱟᱞᱮᱭᱟ ᱥᱮᱛᱟ᱾ ᱟᱫᱚ ᱢᱮᱛᱟ ᱠᱚᱣᱟ ᱞᱮ ᱢᱤᱫ ᱜᱷᱟᱹᱲᱤᱡ ᱛᱟᱺᱜᱤ ᱦᱟᱛᱟᱲ ᱯᱮ᱾ ᱢᱟ ᱧᱮᱞ ᱠᱚ ᱢᱮᱱᱟᱜ ᱠᱚᱣᱟ ᱥᱮ ᱵᱟᱝ? ᱦᱮᱸ? ᱵᱚᱞᱮ ᱵᱩᱡᱷᱟᱹᱣ ᱠᱟᱢ, ᱡᱟ ᱠᱚ ᱥᱟᱭᱨᱟ ᱫᱚᱠᱚ ᱥᱟᱭᱨᱟ ᱠᱟᱱ ᱜᱮᱭᱟ, ᱧᱮᱞ ᱧᱟᱢᱮᱫ ᱠᱚᱣᱟ ᱩᱱᱠᱩ᱾ ᱧᱮᱞ ᱧᱟᱢᱚᱜ ᱠᱟᱱ ᱜᱮᱭᱟ ᱠᱚ, ᱛᱟᱲᱟᱛᱟᱲᱤ ᱠᱚ ᱥᱟᱭᱨᱟ ᱠᱟᱱᱟ᱾ ᱟᱫᱚ ᱱᱚᱸᱰᱮ ᱠᱷᱚᱡ ᱜᱮ ᱱᱤᱛ ᱜᱮ ᱪᱷᱟᱰᱟᱣ ᱠᱮᱫ ᱠᱚᱛᱮ ᱵᱟᱹᱧ ᱩᱫᱩᱜ ᱫᱟᱲᱮᱭᱟᱵᱚᱱᱟ᱾ ᱛᱚ ᱧᱮᱞ ᱦᱚᱪᱚ ᱵᱚᱱᱟ ᱦᱟᱸᱜ ᱯᱟᱥᱮᱡ ᱥᱟᱭᱨᱟ ᱞᱮᱠᱷᱟᱡ ᱠᱚ ᱛᱟᱦᱮᱸ ᱦᱟᱛᱟᱲᱚᱜᱼᱟ ᱞᱮ ᱦᱟᱸᱜ 1 ᱜᱷᱚᱱᱴᱟ ᱜᱟᱱ᱾ ᱛᱚ ᱪᱮᱫ ᱞᱮᱠᱟ ᱢᱮᱱᱟᱜ ᱯᱮᱭᱟ ᱵᱚᱭᱦᱟ ᱠᱚ, ᱢᱤᱥᱨᱟ ᱠᱚ? ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱚ ᱱᱚᱝᱠᱟ ᱜᱮ ᱵᱞᱚᱜ ᱵᱷᱤᱰᱤᱭᱳ ᱟᱹᱜᱩ ᱵᱟᱲᱟᱭ ᱛᱟᱵᱚᱱᱟ᱾ ᱟᱞᱮ ᱴᱷᱮᱱ ᱠᱮᱲᱦᱟ ᱦᱩᱭᱩᱜ ᱠᱟᱱᱟ, ᱚᱱᱟ ᱨᱮᱭᱟᱜ ᱵᱷᱤᱰᱤᱭᱳ ᱦᱚᱸ ᱟᱹᱜᱩᱭ ᱛᱟᱵᱚᱱᱟ ᱦᱟᱸᱜ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱞᱮ ᱢᱩᱪᱟᱹᱫ ᱠᱟᱜ ᱠᱟᱱᱟ᱾ ᱡᱚᱛᱚ ᱠᱚ ᱡᱚᱦᱟᱨ᱾